ᱡᱚᱦᱟᱨ ᱜᱮ ᱥᱟᱱᱟᱢ ᱭᱩᱴᱩᱵᱽ ᱜᱟᱛᱮ ᱠᱚ, ᱟᱨ ᱢᱤᱫᱴᱤᱡ ᱱᱟᱣᱟ ᱵᱷᱤᱰᱤᱭᱳ ᱨᱮ ᱡᱚᱛᱚ ᱜᱮ ᱥᱟᱹᱜᱩᱱ ᱡᱚᱦᱟᱨ᱾ ᱤᱧ ᱜᱮ ᱥᱩᱱᱤᱞ ᱢᱩᱨᱢᱩ, ᱧᱮᱞᱮᱫ ᱛᱟᱦᱮᱱ ᱯᱮ ᱟᱵᱚᱣᱟᱜ ᱱᱚᱣᱟ ᱟᱯᱱᱟᱨ ᱪᱮᱱᱮᱞ ᱚᱞ ᱥᱟᱱᱛᱟᱞᱤ ᱴᱤᱯᱥ᱾ ᱛᱚ ᱯᱷᱨᱮᱱᱰ, ᱛᱮᱦᱮᱧᱟᱜ ᱵᱷᱤᱰᱤᱭᱳ ᱨᱮ ᱤᱧ ᱟᱯᱮᱧ ᱥᱮᱭᱟᱨ ᱟᱯᱮᱭᱟ ᱡᱟᱦᱟᱸ ᱱᱚᱞᱮᱡᱽ, ᱚᱱᱟ ᱱᱚᱞᱮᱡᱽ ᱫᱚ ᱦᱩᱰᱤᱧ ᱢᱟᱨᱟᱝ ᱡᱷᱚᱛᱚ ᱭᱩᱴᱩᱵᱽ ᱠᱨᱤᱭᱮᱴᱟᱨ ᱞᱟᱹᱜᱤᱫ ᱜᱮ ᱤᱢᱯᱚᱨᱴᱮᱱᱴ ᱜᱮᱭᱟ᱾ ᱪᱮᱫᱟᱜ ᱞᱟᱹᱭ ᱢᱮᱥᱮ, ᱧᱮᱞ ᱢᱮ, ᱤᱧ ᱮᱵᱷᱨᱤᱰᱮ ᱜᱮ ᱡᱟᱦᱟᱱᱟᱜ ᱵᱟᱝ ᱡᱟᱦᱟᱱᱟᱜ ᱱᱚᱞᱮᱡᱽ ᱤᱧ ᱥᱮᱭᱟᱨ ᱜᱮᱭᱟ, ᱛᱚ ᱚᱱᱟ ᱫᱚ ᱛᱤᱱᱟᱹᱜ ᱦᱚᱲ ᱟᱸᱡᱚᱢᱟᱠᱚ ᱚᱱᱟ ᱫᱚ ᱵᱟᱝ ᱞᱟᱹᱭ ᱫᱟᱲᱮᱭᱟᱜ ᱠᱟᱱᱟ᱾ ᱛᱚᱵᱮ ᱚᱠᱚᱭ ᱟᱸᱡᱚᱢ ᱦᱚᱲ ᱩᱱᱠᱩ ᱟᱸᱡᱚᱢᱟᱠᱚ, ᱚᱠᱚᱭ ᱵᱟᱠᱚ ᱟᱸᱡᱚᱢ ᱦᱚᱲ ᱩᱱᱠᱩ ᱫᱚ ᱵᱟᱠᱚ ᱟᱸᱡᱚᱢᱟᱠᱚ᱾ ᱛᱚᱵᱮ ᱡᱟᱦᱟᱸᱭ ᱚᱞᱨᱮᱰᱤ ᱵᱷᱟᱜᱮ ᱮᱢᱟᱠᱚ ᱱᱩᱠᱩ ᱫᱚ ᱚᱞᱨᱮᱰᱤ ᱵᱷᱟᱜᱮ ᱮᱢ ᱜᱮᱭᱟ ᱠᱚ ᱟᱨ ᱤᱱ ᱫᱷᱟᱹᱵᱤᱡ ᱜᱮ᱾ ᱟᱨ ᱡᱟᱦᱟᱸᱭ ᱵᱟᱠᱚ ᱵᱷᱟᱜᱮ ᱮᱢᱟ ᱠᱚ ᱱᱩᱠᱩ ᱫᱚ ᱛᱤᱥ ᱦᱚᱸ ᱵᱟᱠᱚ ᱵᱷᱟᱜᱮ ᱮᱢᱟ᱾ ᱪᱮᱫᱟᱜ ᱞᱟᱹᱭ ᱢᱮᱥᱮ, ᱟᱢ ᱥᱟᱵ ᱢᱮ ᱡᱟᱦᱟᱸ ᱵᱷᱤᱰᱤᱭᱳ ᱜᱮᱢ ᱛᱮᱭᱟᱨᱟ ᱥᱮ, ᱟᱢ ᱡᱟᱦᱟᱸ ᱱᱚᱞᱮᱡᱮᱵᱚᱞ ᱥᱮ ᱡᱟᱦᱟᱸ ᱟᱢ ᱱᱚᱞᱮᱡᱽ ᱜᱮᱢ ᱥᱮᱭᱟᱨ ᱟᱠᱚ ᱥᱮ, ᱵᱷᱟᱜᱮᱭᱟᱜ ᱦᱩᱭᱩᱜ ᱠᱷᱟᱨᱟᱯᱟᱜ ᱦᱩᱭᱩᱜ, ᱚᱱᱟ ᱟᱠᱚ ᱵᱟᱠᱚ ᱟᱸᱡᱚᱢ ᱯᱩᱨᱟᱹᱣ ᱛᱮᱜᱮ ᱚᱞᱨᱮᱰᱤ ᱢᱤᱫᱴᱤᱡ ᱡᱟᱦᱟᱱᱟᱜ ᱜᱮ ᱡᱟᱦᱟᱸᱴᱟᱜ ᱵᱷᱟᱵᱟ ᱠᱮᱫᱟ ᱠᱚ᱾ ᱛᱚ ᱜᱟᱛᱮ ᱠᱚ ᱧᱮᱞ ᱯᱮ, ᱱᱚᱝᱠᱟ ᱟᱹᱰᱤᱜᱟᱱ ᱭᱩᱴᱩᱵᱽ ᱨᱮ ᱠᱟᱹᱢᱤ ᱦᱚᱲ ᱦᱮᱱᱟᱜ ᱠᱚᱣᱟ᱾ ᱛᱚ ᱠᱟᱹᱢᱤ ᱦᱚᱲ ᱛᱟᱞᱟ ᱨᱮᱜᱮ ᱚᱱᱠᱟ ᱟᱹᱰᱤᱜᱟᱱ ᱱᱚᱝᱠᱟ ᱦᱚᱲ ᱩᱰᱩᱠᱚᱜᱼᱟ ᱠᱚ᱾ ᱛᱚ ᱱᱩᱠᱩᱣᱟᱜ ᱠᱟᱛᱷᱟ ᱟᱨ ᱱᱩᱠᱩᱣᱟᱜ ᱡᱟᱦᱟᱸ ᱠᱚ ᱞᱟᱹᱭᱟ ᱠᱚ ᱚᱱᱟ ᱠᱚᱫᱚ ᱵᱟᱝ ᱟᱸᱡᱚᱢ ᱟᱯᱮ᱾ ᱟᱯᱮ ᱥᱚᱵ ᱥᱚᱢᱚᱭ ᱵᱷᱟᱜᱮᱭᱟ ᱚᱠᱟ ᱠᱚᱨᱟᱣ ᱞᱮᱠᱷᱟᱱ ᱵᱷᱟᱜᱮ ᱦᱩᱭᱩᱜᱼᱟ, ᱤᱱᱟᱹᱜᱮ ᱟᱯᱮ ᱠᱚᱨᱟᱣ ᱯᱮ᱾ ᱧᱮᱞ ᱯᱮ ᱜᱟᱛᱮ ᱠᱚ, ᱱᱤᱛᱚᱜ ᱤᱧ ᱟᱯᱮ ᱞᱟᱹᱭ ᱟᱯᱮ ᱠᱟᱱᱟ, ᱧᱮᱞ ᱯᱮ ᱭᱟ, ᱱᱤᱛᱚᱜ ᱟᱵᱚ ᱭᱩᱴᱩᱵᱽ ᱪᱮᱱᱮᱞ ᱠᱚ ᱵᱟᱝ ᱜᱨᱳᱜ ᱠᱟᱱᱟ᱾ ᱛᱚ ᱪᱮᱫᱟᱜ ᱵᱟᱝ ᱜᱨᱳᱜ ᱠᱟᱱᱟ? ᱧᱮᱞ ᱢᱮ, ᱚᱱᱟ ᱢᱟ ᱵᱟᱝ ᱞᱟᱹᱭ ᱫᱟᱲᱮᱭᱟᱜᱼᱟ ᱪᱮᱫᱟᱜ ᱵᱟᱝ ᱜᱨᱳᱜ ᱠᱟᱱᱟ᱾ ᱟᱵᱚ ᱤᱭᱩᱡᱟᱨ ᱠᱚᱢ ᱜᱮᱭᱟ ᱠᱚ ᱥᱮ ᱮᱠᱴᱤᱵᱷ ᱤᱭᱩᱡᱟᱨ ᱵᱟᱹᱪᱩᱜ ᱠᱚᱣᱟ ᱥᱮ ᱪᱮᱫᱟᱜ ᱵᱟᱝ ᱜᱨᱳᱜ ᱠᱟᱱᱟ ᱥᱮ ᱪᱮᱫ ᱪᱮᱫ ᱠᱟᱱ ᱨᱤᱞᱮᱴᱮᱰ ᱵᱷᱤᱰᱤᱭᱳ ᱦᱚᱲ ᱠᱚ ᱵᱟᱠᱚ ᱧᱮᱞ ᱥᱟᱱᱟᱭᱮᱫ ᱠᱚᱣᱟ᱾ ᱧᱮᱞ ᱢᱮ ᱜᱟᱛᱮ ᱠᱚ, ᱮᱠᱪᱩᱭᱮᱞᱤ ᱟᱵᱚ ᱡᱟᱦᱟᱸ ᱞᱮᱝᱜᱩᱭᱮᱡᱽ ᱛᱮᱜᱮ ᱵᱷᱤᱰᱤᱭᱳ ᱵᱮᱱᱟᱣ ᱫᱟ, ᱚᱱᱟ ᱞᱮᱝᱜᱩᱭᱮᱡᱽ ᱛᱮ ᱮᱢᱱᱤ ᱛᱮ ᱪᱮᱱᱮᱞ ᱨᱮᱱᱟᱜ ᱢᱟᱱᱮ ᱡᱟᱦᱟᱸ ᱥᱟᱵᱥᱠᱨᱟᱭᱵᱟᱨ ᱤᱭᱩᱡᱟᱨ ᱠᱚ ᱵᱷᱤᱭᱩᱣᱟᱨᱥ ᱠᱚ ᱱᱩᱠᱩ ᱠᱚᱢ ᱜᱮᱭᱟ ᱠᱚ᱾ ᱠᱚᱢ ᱜᱮ ᱨᱮᱦᱚᱸ ᱠᱚ ᱪᱤᱠᱟᱹᱜ ᱠᱟᱱᱟ, ᱛᱚᱵᱮ ᱥᱟᱵᱥᱠᱨᱟᱭᱵᱟᱨ ᱚᱱᱩᱡᱟᱭᱤ ᱛᱮᱫᱚ ᱵᱷᱤᱭᱩᱡᱽ ᱫᱚ ᱵᱟᱝ ᱦᱤᱡᱩᱜ ᱜᱮᱭᱟ ᱡᱷᱚᱛᱚ ᱦᱚᱲᱟᱜ ᱪᱮᱱᱮᱞ ᱨᱮᱜᱮ᱾ ᱤᱧᱟᱹᱜ ᱨᱮᱦᱚᱸ ᱵᱟᱝ ᱦᱤᱡᱩᱜ ᱠᱟᱱᱟ, ᱟᱯᱮᱭᱟᱜ ᱨᱮᱦᱚᱸ ᱵᱟᱝ ᱦᱤᱡᱩᱜ ᱠᱟᱱᱟ, ᱚᱱᱠᱟ ᱫᱚ ᱦᱩᱭᱩᱜ ᱜᱮᱭᱟ᱾ ᱛᱚ ᱧᱮᱞ ᱯᱮ, ᱥᱟᱵ ᱢᱮ ᱛᱮᱦᱮᱧᱟᱜ ᱵᱷᱤᱰᱤᱭᱳ ᱨᱮᱱᱟᱜ ᱴᱚᱯᱤᱠ ᱫᱚ ᱦᱩᱭᱩᱜ ᱠᱟᱱᱟ ᱡᱮ ᱪᱮᱱᱮᱞ ᱯᱨᱚᱢᱳᱴ ᱠᱟᱛᱮ ᱠᱳᱱᱳ ᱞᱟᱵᱷ ᱢᱮᱱᱟᱜᱼᱟ ᱥᱮ ᱵᱟᱝᱟ, ᱚᱱᱟ ᱨᱮᱱᱟᱜ ᱜᱮ ᱛᱮᱦᱮᱧ ᱫᱚ ᱰᱤᱥᱠᱟᱥ ᱟᱵᱚᱱ᱾ ᱧᱮᱞ ᱯᱮ ᱜᱟᱛᱮ ᱠᱚ, ᱥᱟᱵ ᱢᱮ ᱤᱧ ᱢᱤᱫᱴᱤᱡ ᱱᱟᱣᱟ ᱪᱮᱱᱮᱞ ᱤᱧ ᱠᱨᱤᱭᱮᱴ ᱠᱟᱫᱟ, ᱛᱚ ᱤᱧ ᱱᱤᱛᱚᱜ ᱤᱧ ᱡᱩᱫᱤ ᱵᱷᱟᱵᱟᱭᱟ ᱡᱮ ᱤᱧ ᱡᱩᱫᱤ ᱱᱟᱣᱟ ᱪᱮᱱᱮᱞ ᱠᱨᱤᱭᱮᱴ ᱠᱟᱛᱮ ᱤᱧᱟᱹᱜ ᱪᱮᱱᱮᱞ ᱪᱮᱫ ᱞᱮᱠᱟ ᱠᱟᱛᱮ ᱜᱨᱳᱭ ᱛᱤᱧ, ᱚᱱᱟ ᱡᱩᱫᱤ ᱵᱷᱟᱵᱟᱭᱟᱹᱧ, ᱛᱟᱦᱚᱞᱮ ᱤᱧ ᱟᱢᱤᱧ ᱞᱟᱹᱭᱟᱢᱟ ᱢᱟᱲᱟᱝ ᱡᱮ ᱟᱢ ᱴᱨᱮᱱᱰᱤᱝ ᱴᱚᱯᱤᱠ ᱱᱤᱭᱮ ᱠᱟᱹᱢᱤ ᱢᱮ, ᱟᱨ ᱵᱟᱝᱠᱷᱟᱱ ᱫᱚ ᱟᱢᱟᱜ ᱪᱮᱱᱮᱞ ᱯᱨᱚᱢᱳᱴ ᱛᱟᱢ, ᱟᱨ ᱵᱟᱝᱠᱷᱟᱱ ᱫᱚ ᱟᱢᱟᱜ ᱪᱮᱱᱮᱞ ᱨᱮ ᱮᱵᱮᱞᱮᱵᱮᱞ ᱵᱷᱤᱰᱤᱭᱳ, ᱟᱢᱟᱜ ᱢᱟᱱᱮ ᱚᱠᱚᱭ ᱪᱮᱫ ᱞᱮᱠᱟᱱᱟᱜ ᱵᱷᱤᱰᱤᱭᱳ ᱧᱮᱞ ᱥᱟᱱᱟᱭᱟ, ᱟᱢᱟᱜ ᱪᱮᱱᱮᱞ ᱨᱮ ᱡᱩᱫᱤ ᱚᱱᱠᱟᱱ ᱨᱤᱞᱮᱴᱮᱰ ᱮᱵᱮᱞᱮᱵᱮᱞ ᱵᱷᱤᱰᱤᱭᱳ ᱡᱩᱫᱤ ᱛᱟᱦᱮᱱ ᱠᱟᱱᱟ, ᱟᱢᱟᱜ ᱪᱮᱱᱮᱞ ᱚᱴᱳᱢᱮᱴᱤᱠᱞᱤ ᱜᱨᱳᱜᱼᱟ᱾ ᱧᱮᱞ ᱢᱮ, ᱟᱨ ᱡᱩᱫᱤ ᱞᱟᱹᱭᱟᱯᱮ ᱡᱮ ᱪᱮᱱᱮᱞ ᱯᱨᱚᱢᱳᱴ ᱠᱟᱛᱮ ᱞᱟᱵᱷ ᱵᱟᱹᱪᱩᱜᱼᱟ, ᱵᱟᱝᱟ, ᱡᱷᱚᱛᱚ ᱡᱤᱱᱤᱥ ᱨᱮᱜᱮ ᱞᱟᱵᱷ ᱢᱮᱱᱟᱜᱼᱟ, ᱞᱟᱵᱷ ᱵᱟᱹᱪᱩᱜ ᱚᱱᱠᱟ ᱫᱚ ᱵᱟᱝᱟ᱾ ᱥᱟᱵ ᱢᱮ ᱤᱧ ᱡᱩᱫᱤ ᱪᱮᱱᱮᱞ ᱯᱨᱚᱢᱳᱴ ᱵᱟᱝ ᱦᱚᱪᱚᱭ ᱛᱤᱧᱟᱹ, ᱥᱟᱵ ᱢᱮ ᱤᱧᱟᱹᱜ ᱪᱮᱱᱮᱞ ᱨᱮ ᱱᱤᱛᱚᱜ ᱴᱷᱤᱠ ᱴᱷᱟᱠ ᱵᱷᱟᱵᱮ ᱵᱷᱤᱭᱩᱡᱽ ᱵᱟᱝ ᱦᱤᱡᱩᱜ ᱠᱟᱱᱟ, ᱥᱟᱵᱥᱠᱨᱟᱭᱵᱟᱨ ᱠᱚᱢ ᱜᱮᱭᱟ ᱠᱚ, ᱤᱧ ᱡᱩᱫᱤ ᱡᱟᱦᱟᱸᱭᱟᱜ ᱭᱩᱴᱩᱵᱟᱨ ᱫᱟᱨᱟᱭ ᱛᱮ ᱡᱩᱫᱤ ᱤᱧᱟᱹᱜ ᱦᱚᱭᱛᱳ ᱪᱮᱱᱮᱞ ᱤᱧ ᱯᱨᱚᱢᱳᱴ ᱦᱚᱪᱚ ᱠᱮᱫ ᱛᱤᱧᱟᱹ, ᱵᱟᱭ ᱪᱟᱱᱥ ᱤᱧ ᱞᱟᱹᱭᱫᱟ, ᱡᱩᱫᱤ ᱯᱨᱚᱢᱳᱴ ᱦᱚᱪᱚ ᱠᱮᱫ ᱛᱤᱧᱟᱹ, ᱛᱚ ᱧᱮᱞ ᱢᱮ, ᱮᱵᱟᱨᱮ ᱡᱟᱦᱟᱸᱭ ᱴᱷᱮᱱ ᱥᱟᱵ ᱢᱮ ᱤᱧ ᱪᱮᱱᱮᱞ ᱯᱨᱚᱢᱳᱴ ᱦᱚᱪᱚ ᱠᱟᱹᱫᱟᱹᱧ, ᱩᱱᱤᱭᱟᱜ ᱦᱚᱸ ᱞᱟᱵᱷ ᱦᱩᱭᱩᱜᱼᱟ, ᱤᱧᱟᱹᱜ ᱦᱚᱸ ᱞᱟᱵᱷ ᱦᱩᱭᱩᱜᱼᱟ᱾ ᱞᱟᱵᱷ ᱫᱚ ᱪᱮᱫᱠᱟ? ᱥᱟᱵ ᱢᱮ ᱱᱚᱰᱮ ᱟᱡ ᱦᱚᱸ ᱟᱭᱟᱜ ᱪᱮᱱᱮᱞ ᱢᱤᱫᱴᱮᱱ ᱵᱷᱤᱰᱤᱭᱳ ᱦᱩᱭᱩᱜᱼᱟ ᱚᱞᱨᱮᱰᱤ᱾ ᱟᱨ ᱢᱤᱫᱴᱮᱱ ᱠᱟᱛᱷᱟ ᱫᱚ ᱦᱩᱭᱩᱜ ᱠᱟᱱᱟ ᱤᱱᱟᱹ ᱡᱮ ᱟᱭᱟᱜ ᱪᱮᱱᱮᱞ ᱢᱟ ᱵᱷᱤᱰᱤᱭᱳ ᱦᱩᱭᱩᱜ ᱠᱟᱱᱟ, ᱦᱩᱭᱩᱜ ᱠᱟᱱᱟ, ᱟᱨ ᱟᱢ ᱦᱚᱸ ᱩᱱᱤ ᱯᱨᱚᱢᱳᱥᱚᱱ ᱮ ᱢᱮᱭᱟ᱾ ᱢᱟᱱᱮ ᱡᱮᱨᱚᱠᱚᱢ, ᱢᱟᱱᱮ ᱥᱟᱵ ᱢᱮ ᱟᱢᱟᱜ ᱮᱢᱱᱤ ᱛᱮ ᱵᱷᱤᱰᱤᱭᱳ ᱠᱚ ᱵᱟᱝ ᱨᱮᱝᱠᱚᱜ ᱠᱟᱱᱟ, ᱵᱟᱝ ᱵᱷᱟᱭᱨᱟᱞᱚᱜ ᱠᱟᱱᱟ, ᱛᱚ ᱟᱢ ᱢᱤᱫᱴᱮᱱ ᱤᱭᱩᱴᱩᱵᱟᱨ ᱡᱩᱫᱤ ᱟᱢ ᱡᱟᱦᱟᱸ ᱵᱷᱤᱰᱤᱭᱳ ᱠᱚᱨᱮ ᱚᱱᱟ ᱵᱷᱤᱰᱤᱭᱳ ᱥᱚᱢᱵᱚᱱᱫᱷᱮ ᱦᱟᱸᱰᱮ ᱡᱩᱫᱤ ᱞᱟᱹᱭᱟᱢ ᱡᱮ ᱤᱧ ᱱᱚᱣᱟ ᱱᱚᱣᱟ ᱨᱤᱞᱮᱴᱮᱰ ᱤᱧ ᱵᱷᱤᱰᱤᱭᱳ ᱛᱮᱭᱟᱨᱟ, ᱟᱯᱮ ᱡᱩᱫᱤ ᱵᱷᱤᱰᱤᱭᱳ ᱠᱚ ᱠᱩᱥᱤᱭᱟᱜ ᱛᱟᱦᱮᱱᱟ ᱯᱮ, ᱤᱧᱟᱹᱜ ᱪᱮᱱᱮᱞ ᱨᱮ ᱦᱮᱡ ᱠᱟᱛᱮ ᱵᱷᱤᱡᱤᱴ ᱫᱟᱲᱮᱭᱟᱜ ᱯᱮ᱾ ᱛᱚ ᱯᱨᱚᱢᱳ ᱞᱮᱠᱷᱟᱱ ᱪᱤᱠᱟᱹᱜᱼᱟ? ᱥᱟᱵ ᱢᱮ ᱮᱢᱱᱤ ᱛᱮᱢᱟ ᱟᱢᱟᱜ ᱥᱟᱵᱥᱠᱨᱟᱭᱵᱟᱨ ᱵᱟᱠᱚ ᱦᱤᱡᱩᱜ ᱠᱟᱱᱟ ᱠᱚ, ᱵᱷᱤᱰᱤᱭᱳ ᱵᱮᱱ ᱨᱮᱜᱩᱞᱟᱨ ᱟᱯᱞᱳᱰ ᱮᱢ, ᱮᱢᱱᱤ ᱛᱮ ᱵᱷᱤᱭᱩᱥ ᱵᱟᱠᱚ ᱦᱤᱡᱩᱜ ᱠᱟᱱᱟ ᱠᱚ, ᱥᱟᱵ ᱢᱮ ᱯᱨᱚᱢᱳᱴ ᱠᱮᱫ ᱢᱮ, ᱯᱨᱚᱢᱳᱴ ᱠᱮᱫ ᱢᱮ ᱠᱷᱟᱱᱮ, ᱛᱚ ᱵᱟᱭ ᱪᱟᱱᱥ ᱡᱩᱫᱤ ᱵᱷᱤᱭᱩᱥ ᱦᱮᱡ ᱮᱱᱟ ᱠᱚ, ᱥᱟᱵᱥᱠᱨᱟᱭᱵᱟᱨ ᱠᱚ ᱦᱮᱡ ᱮᱱᱟ, ᱮᱠᱴᱤᱵᱷ ᱤᱭᱩᱡᱟᱨ ᱠᱚ ᱦᱮᱡ ᱮᱱᱟ ᱠᱚ, ᱛᱚ ᱮᱵᱟᱨᱮ ᱱᱩᱠᱩ ᱜᱮ ᱱᱚᱝᱠᱟ ᱢᱤᱫ ᱵᱟᱨ, ᱢᱤᱫ ᱵᱟᱨ ᱚᱱᱠᱟ ᱚᱱᱠᱟ ᱛᱮᱜᱮ ᱥᱟᱵᱥᱠᱨᱟᱭᱵᱟᱨ ᱵᱮᱥᱤᱜ ᱟᱠᱚ, ᱣᱟᱪ ᱴᱟᱭᱤᱢ ᱦᱚᱸ ᱵᱟᱲᱟᱜᱼᱟ, ᱵᱷᱤᱭᱩᱥ ᱦᱚᱸ ᱵᱮᱥᱤᱜᱼᱟ, ᱱᱚᱝᱠᱟ ᱠᱟᱛᱮ ᱜᱮ ᱵᱷᱤᱭᱩᱥ ᱵᱟᱲᱟᱜᱼᱟ᱾ ᱛᱚ ᱜᱟᱛᱮ ᱠᱚ, ᱟᱯᱮ ᱵᱩᱡᱽ ᱫᱟᱲᱮᱭᱟᱜ ᱠᱟᱱᱟ᱾